ᱥᱟᱱᱛᱟᱞᱤ ᱱᱟᱜᱟᱢ ᱚᱯᱷᱤᱥᱤᱭᱟᱞ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱯᱟᱦᱴᱟ ᱥᱮᱫ ᱠᱷᱚᱱ ᱟᱯᱮ ᱥᱟᱱᱟᱢ ᱠᱚ ᱜᱚᱰ ᱡᱚᱦᱟᱨ ᱤᱧ ᱪᱟᱞ ᱟᱯᱮ ᱠᱟᱱᱟ᱾ ᱟᱥᱚᱜ ᱟᱹᱧ ᱱᱚᱣᱟ ᱨᱟᱵᱟᱝ ᱨᱮ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱫᱚ ᱛᱮᱦᱮᱧᱟᱜ ᱵᱷᱤᱰᱤᱭᱳ ᱮᱛᱚᱦᱚᱵ ᱢᱟᱲᱟᱝ ᱢᱤᱫᱴᱟᱝ ᱵᱷᱤᱰᱤᱭᱳ ᱵᱚᱱ ᱧᱮᱞ ᱞᱮᱜᱮ᱾ ᱡᱚᱦᱟᱨ ᱜᱮ, ᱟᱹᱞᱤᱧ ᱦᱚᱯᱱᱟ ᱠᱤᱥᱠᱩ ᱜᱚᱢᱠᱮ ᱛᱟᱹᱞᱤᱧ᱾ ᱟᱹᱞᱤᱧ ᱡᱚᱠᱷᱚᱱ ᱟᱥᱮᱠᱟ ᱥᱮ ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱠᱟᱞᱪᱟᱨ ᱮᱥᱳᱥᱤᱭᱮᱥᱚᱱ ᱨᱤᱱᱤᱡ ᱢᱤᱫᱴᱟᱝ ᱠᱟᱹᱢᱤᱭᱟᱹ ᱞᱮᱠᱟᱞᱤᱧ ᱛᱟᱦᱮᱸ ᱠᱟᱱᱟ, ᱯᱚᱞᱟᱥᱤ ᱵᱨᱟᱧᱪ ᱡᱚᱜᱚ ᱯᱟᱨᱥᱮᱛ ᱞᱮᱠᱟᱛᱮ᱾ ᱩᱱ ᱚᱠᱛᱚ ᱨᱮ ᱡᱟᱦᱟᱸ 22ᱥᱮ ᱰᱤᱥᱮᱢᱵᱚᱨ 2003 ᱥᱟᱞ ᱨᱮ ᱡᱟᱦᱟᱸ ᱯᱟᱹᱨᱥᱤ ᱡᱤᱛᱠᱟᱹᱨ ᱢᱟᱦᱟ ᱞᱟᱹᱜᱤᱫ ᱞᱟᱲᱟᱣᱱᱟ ᱥᱮ ᱞᱟᱹᱲᱦᱟᱹᱭ ᱪᱟᱞᱟᱣ ᱦᱩᱭ ᱞᱮᱱᱟ, ᱥᱮ ᱮᱱ ᱦᱤᱞᱳᱜ ᱟᱹᱞᱤᱧ ᱫᱤᱞᱞᱤ ᱨᱮ ᱟᱴ ᱡᱚᱱ ᱢᱟᱨᱛᱮ ᱥᱟᱞᱟᱜ ᱟᱹᱞᱤᱧ ᱦᱚᱸ ᱥᱮᱴᱮᱨ ᱞᱤᱧ ᱛᱟᱦᱮᱸ ᱠᱟᱱᱟ᱾ ᱥᱟᱶᱛᱮ ᱚᱱᱟ ᱪᱟᱸᱜᱟ ᱨᱮᱱ ᱜᱮ ᱜᱚᱢᱠᱮ ᱥᱩᱨᱟᱹᱭ ᱢᱩᱨᱢᱩ ᱛᱟᱹᱠᱤᱱ, ᱩᱱᱠᱤᱱ ᱫᱚ ᱯᱟᱨᱥᱮᱛ ᱜᱚᱢᱠᱮ ᱚᱱᱟ ᱪᱟᱸᱜᱟ ᱨᱮᱱ, ᱩᱱᱠᱤᱱ ᱦᱚᱸ ᱮᱱ ᱦᱤᱞᱳᱜ ᱠᱤᱱ ᱛᱟᱦᱮᱸ ᱠᱟᱱᱟ᱾ ᱟᱨ ᱢᱩᱨᱩᱫ ᱥᱮᱢᱞᱮᱫ ᱠᱷᱚᱱ ᱛᱩᱨᱩᱭ ᱦᱚᱲ ᱠᱚ ᱛᱟᱦᱮᱸ ᱠᱟᱱᱟ᱾ ᱢᱩᱨᱩᱫ ᱥᱮᱢᱞᱮᱫ ᱠᱷᱚᱱ ᱡᱮᱱᱟᱨᱮᱞ ᱥᱮᱠᱨᱮᱴᱟᱨᱤ ᱞᱮᱠᱟᱛᱮ ᱫᱩᱠᱷᱤᱨᱟᱢ ᱦᱟᱸᱥᱫᱟᱜ ᱜᱚᱢᱠᱮ ᱛᱟᱹᱠᱤᱱ, ᱰᱮᱯᱩᱴᱤ ᱡᱮᱱᱟᱨᱮᱞ ᱥᱮᱠᱨᱮᱴᱟᱨᱤ ᱥᱩᱵᱳᱫᱷ ᱦᱟᱸᱥᱫᱟᱜ ᱜᱚᱢᱠᱮ ᱛᱟᱹᱠᱤᱱ, ᱵᱷᱚᱨᱚᱛ ᱥᱚᱨᱮᱱ ᱜᱚᱢᱠᱮ ᱛᱟᱹᱠᱤᱱ, ᱥᱩᱫᱷᱤᱨ ᱥᱚᱨᱮᱱ ᱜᱚᱢᱠᱮ ᱛᱟᱹᱠᱤᱱ, ᱜᱳᱯᱟᱞ ᱦᱟᱸᱥᱫᱟᱜ ᱟᱨ ᱥᱩᱥᱟᱱᱛᱚ ᱥᱚᱨᱮᱱ ᱜᱚᱢᱠᱮ, ᱟᱞᱮ ᱤᱨᱟᱹᱞ ᱦᱚᱲ᱾ ᱤᱨᱟᱹᱞ ᱛᱷᱚᱠ ᱨᱮ ᱡᱟᱦᱟᱸ ᱟᱵᱚᱣᱟᱜ ᱯᱟᱹᱨᱥᱤ ᱡᱤᱛᱠᱟᱹᱨ ᱟᱠᱟᱱ ᱛᱟᱵᱚᱱ ᱫᱚ, ᱤᱨᱟᱹᱞ ᱛᱷᱚᱠ ᱨᱮ, ᱥᱚᱝᱵᱤᱫᱷᱟᱱ ᱨᱮᱱᱟᱜ ᱤᱨᱟᱹᱞ ᱛᱷᱚᱠ ᱨᱮ, ᱚᱱᱟ ᱤᱨᱟᱹᱞ ᱛᱷᱚᱠ ᱨᱮᱜᱮ ᱤᱨᱟᱹᱞ ᱦᱚᱲ ᱞᱮ ᱪᱟᱞᱟᱣ ᱞᱮᱱᱟ ᱮᱱ ᱦᱤᱞᱳᱜ᱾ ᱚᱱᱟ ᱛᱟᱹᱨᱤᱠᱷ ᱫᱚ 2003 ᱥᱟᱞ ᱨᱮᱱᱟᱜ 22ᱥᱮ ᱰᱤᱥᱮᱢᱵᱚᱨ, ᱡᱟᱦᱟᱸ ᱦᱤᱞᱳᱜ ᱟᱵᱚᱣᱟᱜ ᱯᱟᱹᱨᱥᱤ ᱡᱤᱛᱠᱟᱹᱨ ᱟᱠᱟᱱᱟ᱾ ᱮᱱ ᱦᱤᱞᱳᱜ ᱟᱹᱞᱤᱧ ᱦᱚᱸ ᱥᱮᱴᱮᱨ ᱞᱤᱧ ᱛᱟᱦᱮᱸ ᱠᱟᱱᱟ᱾ ᱱᱚᱣᱟ ᱞᱟᱹᱲᱦᱟᱹᱭ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱚᱠᱷᱚᱱ 1925 ᱥᱟᱞ ᱨᱮ ᱚᱞᱪᱤᱠᱤ ᱞᱤᱯᱤ ᱠᱤᱱ ᱵᱮᱱᱟᱣ ᱞᱮᱫᱼᱟ, ᱩᱱ ᱠᱷᱚᱱ ᱜᱮ ᱱᱚᱣᱟ ᱨᱮᱱᱟᱜ ᱞᱟᱹᱲᱦᱟᱹᱭ ᱫᱚ ᱟᱵᱚ ᱫᱚ ᱞᱮᱛᱟᱲ ᱜᱮ ᱡᱟᱹᱨᱤ ᱛᱟᱦᱮᱸ ᱠᱟᱱᱟ᱾ ᱢᱮᱱᱠᱷᱟᱱ ᱟᱹᱠᱤᱱ ᱡᱚᱠᱷᱚᱱ ᱜᱚᱴᱟ ᱵᱷᱟᱨᱚᱛ ᱫᱤᱥᱚᱢ ᱨᱮ ᱱᱟᱱᱟ ᱦᱩᱱᱟᱹᱨ ᱯᱚᱱᱚᱛ ᱨᱮ ᱫᱟᱬᱟ ᱠᱟᱛᱮ ᱠᱤᱱ ᱧᱮᱞ ᱠᱮᱜᱼᱟ, ᱱᱩᱱᱟᱹᱝ ᱥᱟᱱᱛᱟᱲ ᱢᱮᱱᱟᱜ ᱠᱚᱣᱟ, ᱱᱩᱠᱩ ᱡᱩᱢᱤᱫ ᱞᱟᱹᱜᱤᱫ ᱛᱮ ᱢᱤᱫᱴᱟᱝ ᱜᱚᱱᱚᱴᱷᱚᱱ ᱥᱮ ᱥᱚᱝᱜᱚᱴᱷᱚᱱ ᱠᱤᱱ ᱵᱮᱱᱟᱣ ᱞᱮᱜᱼᱟ᱾ ᱚᱱᱟ ᱫᱚ ᱟᱹᱫᱤᱵᱟᱹᱥᱤ ᱥᱳᱥᱤᱭᱳ ᱮᱰᱩᱠᱮᱥᱚᱱᱟᱞ ᱠᱟᱞᱪᱟᱨ ᱮᱥᱳᱥᱤᱭᱮᱥᱚᱱ, ᱵᱟᱝᱞᱟ ᱛᱮᱫᱚ ᱡᱟᱦᱟᱸ ᱵᱚᱱ ᱞᱟᱹᱭᱟ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱛᱮ ᱵᱟᱰᱟᱭ ᱞᱮᱱᱟ᱾ ᱟᱫᱚ ᱚᱱᱟ ᱛᱟᱞᱟ ᱛᱮᱜᱮ ᱡᱟᱦᱟᱸ ᱯᱚᱥᱪᱤᱢ ᱵᱟᱝᱞᱟ ᱨᱮ 1967 ᱥᱟᱞ ᱨᱮ ᱚᱱᱟ ᱫᱚ ᱵᱮᱱᱟᱣ ᱞᱮᱱᱟ, ᱟᱨ ᱮᱴᱟᱜ ᱮᱴᱟᱜ ᱯᱚᱱᱚᱛ ᱠᱚᱨᱮ ᱦᱚᱸ ᱤᱱᱟᱹ ᱛᱟᱭᱚᱢ ᱫᱟᱨᱟᱢ ᱫᱚ ᱵᱮᱱᱟᱣ ᱟᱠᱟᱱᱟ᱾ ᱛᱚ ᱚᱱᱟ ᱛᱟᱞᱟ ᱛᱮᱜᱮ ᱥᱟᱨᱟ ᱵᱷᱟᱨᱚᱛ ᱫᱤᱥᱚᱢ ᱨᱮᱱ ᱦᱚᱲ ᱢᱤᱫ ᱡᱩᱢᱤᱫ ᱥᱟᱹᱦᱤᱡ ᱛᱮᱠᱚ ᱞᱟᱹᱲᱦᱟᱹᱭ ᱞᱮᱫᱼᱟ᱾ ᱢᱮᱱᱠᱷᱟᱱ ᱫᱚ ᱯᱚᱪᱷᱤᱢ ᱵᱟᱝᱞᱟ ᱢᱩᱬᱩᱫ ᱥᱮᱢᱞᱮᱫᱟᱜ ᱟᱹᱭᱩᱨ ᱛᱮ ᱥᱟᱱᱟᱢ ᱵᱷᱟᱨᱚᱛ ᱫᱤᱥᱚᱢ ᱨᱮᱱ ᱥᱟᱱᱛᱟᱲ ᱦᱚᱯᱚᱱ ᱥᱮ ᱥᱟᱱᱛᱟᱲ ᱵᱚᱭᱦᱟ ᱟᱨ ᱮᱴᱟᱜ ᱮᱴᱟᱜ ᱥᱚᱝᱜᱚᱴᱷᱚᱱ ᱠᱚ, ᱜᱟᱛᱮ ᱜᱟᱶᱛᱟ ᱥᱚᱝᱜᱚᱴᱷᱚᱱ ᱠᱚᱦᱚᱸ ᱜᱚᱲᱚ ᱥᱚᱯᱚᱦᱚᱫ ᱧᱟᱢ ᱟᱠᱟᱱᱟ᱾ ᱚᱱᱟ ᱛᱟᱞᱟ ᱛᱮᱜᱮ 1967 ᱥᱟᱞ ᱠᱷᱚᱱ ᱜᱮ ᱱᱚᱣᱟ ᱯᱟᱹᱨᱥᱤ ᱡᱤᱛᱠᱟᱹᱨ ᱨᱮᱱᱟᱜ ᱠᱩᱠᱢᱩ ᱟᱨ ᱞᱟᱹᱲᱦᱟᱹᱭ ᱫᱚ ᱞᱮᱛᱟᱲ ᱜᱮ 2022 ᱥᱟᱞ, 2003 ᱥᱟᱞ 22 ᱨᱮᱱᱟᱜ ᱦᱟᱹᱨᱤᱡ ᱫᱚ ᱡᱟᱹᱨᱤ ᱛᱟᱦᱮᱸ ᱠᱟᱱᱟ᱾ ᱚᱱᱠᱟ ᱛᱮᱜᱮ ᱱᱚᱣᱟ ᱯᱟᱹᱨᱥᱤ ᱡᱤᱛᱠᱟᱹᱨ ᱫᱚ ᱦᱮᱡ ᱟᱠᱟᱱ ᱛᱟᱵᱚᱱᱟ᱾ ᱟᱥᱮᱠᱟ ᱢᱟᱬᱛᱮ ᱞᱮᱠᱟᱛᱮ ᱫᱤᱞᱞᱤ ᱟᱞᱮ ᱤᱨᱟᱹᱞ ᱦᱚᱲ ᱞᱮ ᱪᱟᱞᱟᱣ ᱞᱮᱱᱟ, ᱢᱟᱱᱮ ᱟᱴ ᱡᱚᱱ ᱞᱮ ᱪᱟᱞᱟᱣ ᱞᱮᱱᱟ ᱯᱨᱚᱛᱤᱱᱤᱫᱷᱤ᱾ ᱚᱱᱟ ᱟᱴ ᱡᱚᱱ ᱵᱷᱤᱛᱤᱨ ᱨᱮᱫᱚ ᱯᱨᱚᱫᱷᱟᱱ ᱢᱚᱱᱛᱨᱤ ᱥᱟᱞᱟᱜ ᱡᱟᱦᱟᱸ ᱜᱟᱞᱚᱪ ᱦᱩᱭ ᱞᱮᱱ ᱫᱚ, ᱚᱸᱰᱮ ᱫᱚ ᱵᱟᱨ ᱦᱚᱲ ᱢᱟᱬᱛᱮ ᱠᱤᱱ ᱥᱮᱴᱮᱨ ᱠᱤᱱ ᱛᱟᱦᱮᱸ ᱠᱟᱱᱟ᱾ ᱩᱱᱠᱤᱱ ᱫᱚ ᱫᱩᱠᱷᱤᱨᱟᱢ ᱦᱟᱸᱥᱫᱟᱜ ᱜᱚᱢᱠᱮ ᱛᱤᱠᱤᱱ, ᱡᱮᱱᱟᱨᱮᱞ ᱥᱮᱠᱨᱮᱴᱟᱨᱤ ᱢᱩᱬᱩᱫ ᱥᱮᱢᱞᱮᱫ, ᱟᱨ ᱥᱩᱵᱳᱫᱷ ᱦᱟᱸᱥᱫᱟᱜ ᱜᱚᱢᱠᱮ ᱛᱤᱠᱤᱱ ᱠᱤᱱ ᱛᱟᱦᱮᱸ ᱠᱟᱱᱟ ᱚᱱᱟ ᱜᱟᱞᱢᱟᱨᱟᱣ ᱨᱮᱫᱚ ᱰᱮᱯᱩᱴᱤ ᱡᱮᱱᱟᱨᱮᱞ ᱥᱮᱠᱨᱮᱴᱟᱨᱤ᱾ ᱚᱱᱟ ᱥᱟᱶᱛᱮ ᱠᱚᱸᱭᱮ ᱜᱟᱛᱟ ᱥᱚᱨᱠᱟᱨ ᱨᱮᱱ ᱡᱟᱦᱟᱸ ᱮᱢᱯᱤ ᱠᱚ ᱛᱟᱦᱮᱸ ᱠᱟᱱᱟ, ᱩᱱᱠᱩ ᱯᱩᱱ ᱦᱚᱲ ᱮᱢᱯᱤ ᱚᱸᱰᱮ ᱥᱮᱞᱮᱫ ᱠᱚ ᱛᱟᱦᱮᱸ ᱠᱟᱱᱟ ᱚᱱᱟ ᱜᱟᱞᱢᱟᱨᱟᱣ ᱨᱮ᱾ ᱮᱢᱯᱤ ᱵᱟᱥᱩᱫᱮᱵ ᱟᱪᱟᱨᱡᱚ ᱜᱚᱢᱠᱮ ᱛᱤᱠᱤᱱ ᱯᱨᱚᱫᱷᱟᱱ ᱢᱚᱱᱛᱨᱤᱭᱟᱜ ᱫᱚᱯᱛᱚᱨ ᱨᱮᱠᱤᱱ ᱠᱷᱚᱵᱚᱨ ᱠᱤᱱ ᱵᱷᱮᱡᱟ ᱞᱮᱫᱼᱟ ᱡᱮ ᱛᱮᱦᱮᱧ ᱟᱥᱮᱠᱟ ᱨᱮᱱ ᱢᱟᱬᱛᱮ ᱠᱚ ᱦᱮᱡ ᱟᱠᱟᱱᱟ ᱥᱮ ᱯᱨᱚᱛᱤᱱᱤᱫᱷᱤ ᱠᱚ ᱦᱮᱡ ᱟᱠᱟᱱᱟ, ᱱᱩᱠᱩ ᱟᱹᱵᱤᱱ ᱥᱟᱞᱟᱜ ᱠᱚ ᱜᱟᱞᱢᱟᱨᱟᱣ ᱞᱟᱹᱜᱤᱫ᱾ ᱢᱮᱱᱠᱷᱟᱱ ᱯᱨᱚᱫᱷᱟᱱ ᱢᱚᱱᱛᱨᱤ ᱠᱤᱱ ᱢᱮᱱ ᱠᱮᱜᱼᱟ, ᱟᱯᱮ ᱮᱢᱯᱤ ᱯᱮ ᱜᱟᱞᱢᱟᱨᱟᱣ ᱞᱮᱠᱷᱟᱱ ᱜᱮ ᱦᱩᱭᱩᱜᱼᱟ, ᱩᱱᱠᱩ ᱢᱟᱬᱛᱮ ᱠᱚ ᱥᱟᱞᱟᱜ ᱫᱚ ᱥᱚᱢᱚᱭ ᱵᱟᱹᱞᱤᱧ ᱮᱢ ᱫᱟᱲᱮᱭᱟᱜᱼᱟ᱾ ᱤᱱᱟᱹᱠᱷᱟᱱ ᱵᱟᱥᱩᱫᱮᱵ ᱟᱪᱟᱨᱡᱚ ᱜᱚᱢᱠᱮ ᱛᱟᱹᱠᱤᱱ ᱩᱱᱠᱤᱱ ᱠᱤᱱ ᱵᱩᱡᱷᱟᱹᱣ ᱦᱚᱪᱚ ᱠᱮᱫᱮᱭᱟ, ᱛᱮᱦᱮᱧ ᱟᱥᱮᱠᱟ ᱨᱮᱱ ᱢᱟᱬᱛᱮ ᱠᱚ ᱦᱮᱡ ᱟᱠᱟᱱᱟ, ᱟᱹᱵᱤᱱ ᱥᱟᱞᱟᱜ ᱜᱮᱠᱚ ᱫᱮᱠᱷᱟᱣ ᱞᱟᱹᱜᱤᱫ, ᱨᱚᱯᱚᱲ ᱞᱟᱹᱜᱤᱫ᱾ ᱪᱮᱫᱟᱜ ᱵᱟᱝᱢᱟ ᱮᱱ ᱦᱤᱞᱳᱜ ᱫᱚ ᱜᱚᱴᱟ ᱴᱷᱤᱠ ᱟᱠᱟᱱᱟ ᱡᱮ ᱵᱚᱲᱚ ᱵᱷᱟᱥᱟ, ᱢᱟᱱᱮ ᱵᱚᱲᱚ ᱯᱟᱹᱨᱥᱤ, ᱵᱚᱲᱚ ᱵᱷᱟᱥᱟ ᱫᱚ ᱮᱱ ᱦᱤᱞᱳᱜ ᱥᱮᱞᱮᱫᱚᱜᱼᱟ ᱥᱚᱝᱵᱤᱫᱷᱟᱱ ᱨᱮ, ᱱᱚᱣᱟ ᱫᱚ ᱜᱚᱴᱟ ᱴᱷᱤᱠ ᱟᱠᱟᱱᱟ᱾ ᱱᱚᱣᱟ ᱟᱸᱡᱚᱢ ᱠᱟᱛᱮ ᱜᱮ ᱦᱟᱸᱜ ᱟᱥᱮᱠᱟ ᱯᱟᱦᱴᱟ ᱠᱷᱚᱱ ᱢᱟᱬᱛᱮ ᱠᱚ ᱟᱞᱮ ᱠᱚ ᱵᱷᱮᱡᱟ ᱟᱠᱟᱫ ᱞᱮᱭᱟ ᱦᱟᱸᱜ, ᱟᱴ ᱡᱚᱱ ᱞᱮ ᱪᱟᱞᱟᱣ ᱟᱠᱟᱱᱟ᱾ ᱟᱫᱚ ᱩᱱ ᱡᱚᱦᱚᱜ ᱯᱨᱚᱫᱷᱟᱱ ᱢᱚᱱᱛᱨᱤ ᱵᱩᱡᱷᱟᱹᱣ ᱦᱚᱪᱚ ᱦᱩᱭᱮᱱᱟ ᱡᱮ ᱵᱟᱝᱟ, ᱟᱞᱮ ᱟᱹᱵᱤᱱ ᱥᱟᱞᱟᱜ ᱞᱮ ᱜᱟᱞᱢᱟᱨᱟᱣ ᱜᱮᱭᱟ᱾ ᱛᱚ ᱩᱱ ᱡᱚᱦᱚᱜ ᱜᱟᱞᱢᱟᱨᱟᱣ ᱱᱚᱣᱟ ᱞᱮᱠᱟᱛᱮ, ᱩᱱ ᱡᱚᱦᱚᱜ ᱱᱩᱠᱩ ᱜᱚᱢᱠᱮ ᱡᱟᱦᱟᱸ ᱪᱤᱛᱟᱹᱨ ᱨᱮᱠᱚ ᱧᱮᱞᱚᱜ ᱠᱟᱱᱟ, ᱱᱩᱠᱩ ᱟᱫᱚ ᱠᱚ ᱪᱟᱞᱟᱣ ᱮᱱᱟ᱾ ᱟᱨ ᱵᱟᱹᱠᱤ ᱡᱟᱦᱟᱸ ᱞᱮ ᱛᱟᱦᱮᱸ ᱠᱟᱱᱟ, ᱟᱞᱮ ᱫᱚ ᱛᱟᱺᱜᱤ ᱨᱮᱞᱮ ᱛᱟᱦᱮᱸᱭᱮᱱᱟ, ᱮᱴᱟᱜ ᱢᱤᱫᱴᱟᱝ ᱢᱟᱱᱮ ᱴᱷᱟᱶ ᱨᱮ᱾ ᱟᱨ ᱱᱩᱠᱩ ᱫᱚ ᱯᱨᱚᱫᱷᱟᱱ ᱢᱚᱱᱛᱨᱤ ᱥᱟᱞᱟᱜ ᱜᱟᱞᱢᱟᱨᱟᱣ ᱠᱚ ᱪᱟᱞᱟᱣᱮᱱᱟ᱾ ᱚᱱᱟ ᱚᱠᱛᱚ ᱫᱚ ᱛᱟᱦᱮᱸ ᱠᱟᱱᱟ 12ᱴᱟ 45 ᱢᱤᱱᱤᱴ ᱨᱮ ᱩᱱᱠᱤᱱ ᱠᱤᱱ ᱞᱟᱹᱭ ᱠᱮᱜᱼᱟ, 2 ᱢᱤᱱᱤᱴ ᱢᱟᱛᱨᱚ ᱥᱚᱢᱚᱭ ᱞᱤᱧ ᱮᱢᱚᱜᱼᱟ᱾ ᱟᱫᱚ 2 ᱢᱤᱱᱤᱴ ᱥᱚᱢᱚᱭ ᱮᱢ ᱠᱷᱟᱹᱛᱤᱨ ᱪᱟᱞᱟᱣ ᱦᱩᱭᱱᱟ ᱜᱟᱞᱢᱟᱨᱟᱣ ᱞᱟᱹᱜᱤᱫ, ᱢᱮᱱᱠᱷᱟᱱ ᱫᱚ 12 ᱢᱤᱱᱤᱴ ᱜᱟᱞᱢᱟᱨᱟᱣ ᱦᱩᱭ ᱞᱮᱱᱟ᱾ ᱟᱨ ᱱᱚᱣᱟ 12 ᱢᱤᱱᱤᱴ ᱜᱟᱞᱢᱟᱨᱟᱣ ᱨᱮ ᱱᱩᱱᱟᱹᱝ ᱠᱟᱛᱷᱟ ᱨᱟᱯᱟᱪᱟᱜ ᱠᱚ ᱦᱩᱭᱮᱱᱟ᱾ ᱚᱱᱟ ᱛᱟᱞᱟᱛᱮ ᱯᱨᱚᱫᱷᱟᱱ ᱢᱚᱱᱛᱨᱤ ᱵᱩᱡᱷᱟᱹᱣ ᱦᱚᱪᱚ ᱦᱩᱭᱮᱱᱟ ᱡᱮ ᱥᱟᱱᱛᱟᱲᱤ ᱦᱚᱸ ᱛᱮᱦᱮᱧ ᱱᱚᱣᱟ ᱚᱥᱴᱚᱢ ᱥᱤᱰᱩᱞ ᱨᱮ ᱥᱮᱞᱮᱫ ᱨᱮᱱᱟᱜ ᱞᱟᱹᱠᱛᱤ ᱢᱮᱱᱟᱜᱼᱟ᱾ ᱟᱹᱰᱤ ᱠᱟᱛᱷᱟ ᱨᱟᱯᱟᱪᱟᱜ ᱛᱟᱞᱟ ᱛᱮᱜᱮ ᱱᱚᱣᱟ ᱫᱚ ᱵᱩᱡᱷᱟᱹᱣ ᱦᱚᱪᱚ ᱦᱩᱭ ᱞᱮᱱᱟ᱾ ᱟᱵᱚᱨᱮᱱ ᱢᱟᱲᱛᱮ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱚᱱᱟ ᱜᱟᱞᱚᱪ ᱠᱟᱛᱮ ᱠᱚ ᱵᱩᱡᱷᱟᱹᱣ ᱦᱚᱪᱚ ᱠᱟᱫᱮᱭᱟ ᱯᱨᱚᱫᱷᱟᱱ ᱢᱚᱱᱛᱨᱤ᱾ ᱚᱱᱟ ᱫᱚ 12ᱴᱟ 45 ᱢᱤᱱᱤᱴ ᱠᱷᱚᱱ ᱟᱨᱚ 12 ᱢᱤᱱᱤᱴ ᱦᱟᱹᱨᱤᱡ ᱜᱟᱞᱢᱟᱨᱟᱣ ᱪᱟᱞᱟᱣ ᱟᱠᱟᱱᱟ᱾ ᱟᱨ ᱱᱚᱣᱟ ᱟᱞᱮ ᱡᱚᱠᱷᱚᱱ ᱱᱚᱰᱮ ᱞᱮ ᱪᱟᱞᱟᱣ ᱟᱠᱟᱱᱟ, ᱱᱚᱣᱟ ᱨᱚᱯᱚᱲ ᱠᱟᱛᱮ ᱞᱮ ᱪᱟᱞᱟᱣ ᱟᱠᱟᱱᱟ, ᱡᱩᱫᱤ 22ᱥᱮ ᱰᱤᱥᱮᱢᱵᱚᱨ ᱟᱵᱚᱣᱟᱜ ᱵᱷᱟᱥᱟ ᱡᱩᱫᱤ ᱵᱟᱝ ᱥᱮᱞᱮᱫᱚᱜᱼᱟ, ᱟᱵᱚᱣᱟᱜ ᱯᱟᱹᱨᱥᱤ ᱡᱩᱫᱤ ᱚᱸᱰᱮ ᱵᱟᱝ ᱥᱮᱞᱮᱫᱚᱜᱼᱟ, ᱛᱟᱦᱚᱞᱮ ᱫᱚᱥᱟᱨ ᱦᱤᱞᱳᱜ, ᱢᱟᱱᱮ 2003 ᱨᱮᱱᱟᱜ ᱫᱚᱥᱟᱨ ᱦᱤᱞᱳᱜ 23ᱥᱮ ᱰᱤᱥᱮᱢᱵᱚᱨ, ᱚᱱᱟ ᱞᱳᱠᱥᱚᱵᱷᱟ ᱥᱟᱢᱟᱝ ᱨᱮ ᱟᱞᱮ ᱫᱷᱚᱨᱱᱟ ᱞᱮ ᱫᱩᱲᱩᱵᱼᱟ᱾ ᱚᱸᱰᱮ ᱠᱚᱭᱮᱠᱟᱛᱟ ᱨᱮᱱ ᱵᱟᱢᱯᱷᱨᱚᱱᱴ ᱨᱮᱱ ᱦᱚᱸ ᱚᱸᱰᱮ ᱮᱢᱯᱤ ᱠᱚ ᱛᱟᱦᱮᱱᱟ, ᱟᱨ ᱟᱥᱮᱠᱟ ᱨᱮᱱ ᱟᱞᱮ ᱥᱟᱱᱟᱢ ᱡᱟᱦᱟᱸ ᱞᱮ ᱥᱮᱴᱮᱨ ᱟᱠᱟᱱᱟ, ᱚᱸᱰᱮ ᱫᱷᱚᱨᱱᱟ ᱫᱩᱲᱩᱵ ᱦᱩᱭᱩᱜᱼᱟ, ᱡᱚᱛᱚ ᱠᱷᱚᱱ ᱟᱵᱚᱣᱟᱜ ᱱᱚᱣᱟ ᱫᱟᱹᱵᱤ ᱵᱟᱝ ᱵᱚᱱ ᱟᱹᱫᱟᱹᱭ ᱫᱟᱲᱮᱭᱟᱜᱼᱟ᱾ ᱱᱚᱣᱟ ᱜᱚᱴᱟ ᱠᱟᱛᱮ ᱜᱮ ᱪᱟᱞᱟᱣ ᱦᱩᱭ ᱞᱮᱱ ᱛᱟᱦᱮᱸᱫ᱾ ᱟᱥᱮᱠᱟ ᱜᱮ ᱵᱷᱩᱢᱤᱠᱟ ᱫᱚ ᱵᱟᱹᱲᱛᱤ ᱛᱟᱦᱮᱸ ᱠᱟᱱᱟ᱾ ᱟᱫᱚ ᱚᱱᱟ ᱥᱟᱶᱛᱮ ᱜᱟᱛᱮ ᱜᱟᱶᱛᱟ ᱟᱹᱰᱤ ᱜᱟᱱ ᱥᱚᱝᱜᱚᱴᱷᱚᱱ ᱜᱮ ᱞᱟᱹᱲᱦᱟᱹᱭ ᱨᱮ, ᱱᱩᱱᱫᱤᱱ ᱡᱟᱦᱟᱸ ᱞᱟᱹᱲᱦᱟᱹᱭ ᱦᱩᱭ ᱟᱠᱟᱱᱟ 55-56 ᱵᱚᱪᱷᱚᱨ ᱫᱷᱚᱨᱮ, ᱚᱱᱟ ᱨᱮᱱᱟᱜ ᱞᱟᱹᱲᱦᱟᱹᱭ ᱨᱮᱫᱚ ᱮᱴᱟᱜ ᱜᱟᱶᱛᱟ ᱠᱚ ᱜᱚᱲᱚ ᱥᱚᱯᱚᱦᱚᱫ ᱛᱟᱦᱮᱸ ᱠᱟᱱᱟ, ᱢᱮᱱᱠᱷᱟᱱ ᱫᱚ ᱢᱩᱬᱩᱫ ᱥᱮᱢᱞᱮᱫ, ᱟᱥᱮᱠᱟ ᱢᱩᱬᱩᱫ ᱥᱮᱢᱞᱮᱫ ᱥᱟᱶᱛᱮ ᱥᱮᱢᱞᱮᱫ ᱨᱮᱱᱟᱜ ᱮᱴᱟᱜ ᱪᱟᱸᱜᱟ ᱠᱚ, ᱵᱟᱹᱲᱛᱤ ᱠᱟᱭᱛᱮ ᱯᱟᱞᱟᱥᱤ ᱪᱟᱸᱜᱟ ᱨᱮᱱᱟᱜ ᱦᱚᱸ ᱟᱹᱰᱤ ᱜᱟᱱ ᱞᱟᱹᱲᱦᱟᱹᱭ ᱛᱟᱦᱮᱸ ᱠᱟᱱᱟ᱾ ᱚᱱᱟ ᱛᱮᱜᱮ ᱛᱮᱦᱮᱧ ᱱᱚᱣᱟ ᱡᱤᱛᱠᱟᱹᱨ ᱫᱚ, ᱯᱟᱹᱨᱥᱤ ᱡᱤᱛᱠᱟᱹᱨ ᱫᱚᱵᱚᱱ ᱧᱟᱢ ᱟᱠᱟᱫᱼᱟ᱾ ᱱᱚᱣᱟ ᱵᱷᱤᱰᱤᱭᱳ ᱧᱮᱞ ᱛᱟᱭᱚᱢ ᱤᱧᱟᱹᱜ ᱢᱚᱱᱮ ᱨᱮᱢᱟ ᱟᱹᱰᱤ ᱟᱭᱢᱟ ᱠᱩᱠᱞᱤ ᱟᱹᱪᱩᱨᱚᱜ ᱠᱟᱱᱟ᱾ ᱪᱮᱫ ᱞᱮᱠᱟ ᱡᱮ ᱡᱟᱦᱟᱸᱭ ᱥᱟᱝᱥᱚᱫ ᱥᱚᱝᱥᱚᱫ ᱨᱮ ᱟᱹᱰᱤ ᱟᱭᱢᱟ ᱵᱟᱨ ᱟᱵᱚᱣᱟᱜ ᱥᱟᱱᱛᱟᱞᱤ ᱯᱟᱹᱨᱥᱤ ᱚᱥᱴᱚᱢ ᱛᱚᱯᱚᱥᱤᱞᱤ ᱨᱮ ᱥᱮᱞᱮᱫᱚᱜ ᱢᱟ ᱢᱮᱱᱛᱮ ᱠᱟᱞᱠᱟᱞᱟᱣ ᱦᱚᱪᱚ ᱞᱮᱫᱟᱭ ᱢᱟᱱᱚᱛᱟᱱ ᱮᱠᱥ ᱮᱢᱯᱤ ᱥᱟᱞᱠᱷᱟᱱ ᱢᱩᱨᱢᱩ, ᱩᱱᱤᱭᱟᱜ ᱠᱟᱛᱷᱟ ᱫᱚ ᱱᱚᱰᱮ ᱢᱤᱫᱴᱟᱝ ᱦᱚᱸ ᱵᱟᱠᱚ ᱞᱟᱹᱭ ᱥᱚᱫᱚᱨ ᱟᱠᱟᱫᱼᱟ᱾ ᱟᱫᱚ ᱚᱱᱠᱟᱜᱮ ᱟᱨᱦᱚᱸ ᱟᱹᱰᱤ ᱟᱭᱢᱟ ᱠᱩᱠᱞᱤ ᱟᱹᱪᱩᱨᱚᱜ ᱠᱟᱱᱟ, ᱪᱮᱫ ᱞᱮᱠᱟ ᱡᱮ ᱵᱷᱟᱥᱟ ᱢᱳᱨᱪᱟ ᱛᱟᱞᱟᱛᱮ ᱯᱟᱹᱨᱥᱤ ᱥᱟᱜᱟᱲ ᱨᱮᱞ ᱨᱳᱠᱳ ᱨᱮᱱᱟᱜ ᱫᱚ ᱠᱤ ᱠᱳᱱᱳ ᱜᱚᱱᱚᱝ ᱵᱟᱹᱱᱩᱜᱼᱟ? ᱥᱮ ᱥᱳᱱᱤᱭᱟ ᱜᱟᱱᱫᱷᱤ ᱟᱨ ᱯᱨᱤᱭᱚᱨᱚᱧᱡᱚᱱ ᱫᱟᱥ ᱢᱩᱱᱥᱤ ᱛᱟᱹᱠᱤᱱᱟᱜ ᱡᱟᱦᱟᱸ ᱜᱚᱲᱚ ᱧᱟᱢ ᱞᱮᱱ ᱫᱚ, ᱚᱱᱟ ᱨᱮᱱᱟᱜ ᱠᱤ ᱠᱳᱱᱳ ᱫᱟᱢ ᱵᱟᱹᱱᱩᱜᱼᱟ? ᱥᱟᱶ ᱥᱟᱶᱛᱮ ᱥᱩᱵᱳᱫᱷ ᱢᱟᱱᱰᱤ, ᱠᱟᱱᱩᱨᱟᱢ ᱴᱩᱰᱩ, ᱥᱩᱱᱤᱞ ᱦᱮᱢᱵᱨᱚᱢ ᱛᱟᱠᱚ, ᱡᱟᱦᱟᱸᱭ ᱫᱚ ᱱᱚᱣᱟ ᱥᱟᱱᱛᱟᱞᱤ ᱯᱟᱹᱨᱥᱤ ᱤᱨᱟᱹᱞᱟᱜ ᱛᱷᱚᱠ ᱨᱮ ᱟᱸᱜᱚᱪᱚᱜ ᱢᱟ ᱢᱮᱱᱛᱮ ᱚᱱᱟ ᱞᱟᱹᱜᱤᱫ ᱛᱮ ᱱᱤᱡᱮᱭᱟᱜ ᱡᱤᱣᱤ ᱦᱚᱸ ᱟᱞᱟᱭ ᱞᱟᱹᱜᱤᱫ ᱠᱚ ᱨᱟᱹᱡᱤ ᱞᱮᱱᱟ, ᱚᱱᱠᱟᱱ ᱡᱟᱦᱟᱸᱭ ᱦᱩᱞᱜᱟᱹᱨᱤᱭᱟᱹ, ᱩᱱᱠᱩ ᱠᱚᱣᱟᱜ ᱠᱤ ᱠᱳᱱᱳ ᱫᱟᱢ ᱵᱟᱹᱱᱩᱜᱼᱟ? ᱱᱚᱣᱟ ᱵᱷᱤᱰᱤᱭᱳ ᱵᱮᱱᱟᱣ ᱨᱮᱱᱟᱜ ᱢᱚᱠᱥᱚᱫ ᱥᱮ ᱩᱫᱽᱫᱮᱥᱥᱚ ᱫᱚ ᱱᱚᱣᱟ ᱜᱮ ᱡᱮ ᱟᱵᱚᱨᱮᱱ ᱱᱚᱣᱟ ᱯᱚᱥᱪᱤᱢ ᱵᱚᱝᱜᱚ ᱯᱚᱱᱚᱛ ᱨᱮᱱ ᱡᱟᱦᱟᱸᱭ ᱱᱤᱛᱚᱜ ᱠᱚ ᱢᱮᱢᱮᱱ ᱠᱟᱱ ᱫᱚ ᱥᱮ ᱞᱟᱹᱭᱮᱫ ᱛᱟᱵᱚᱱ ᱫᱚᱠᱚ ᱡᱮ 22ᱥᱮ ᱰᱤᱥᱮᱢᱵᱚᱨ 2003 ᱥᱟᱞ ᱨᱮ ᱫᱤᱞᱞᱤ ᱨᱮ ᱩᱱᱠᱩ ᱦᱚᱸ ᱥᱮᱴᱮᱨ ᱠᱚ ᱛᱟᱦᱮᱸ ᱠᱟᱱᱟ᱾ ᱟᱫᱚ ᱱᱚᱣᱟ ᱢᱟᱛᱚ ᱟᱹᱰᱤ ᱵᱷᱟᱹᱜᱤ ᱠᱩᱥᱤ ᱨᱟᱹᱥᱠᱟᱹ ᱨᱮᱱᱟᱜ ᱠᱟᱛᱷᱟ, ᱢᱮᱱᱠᱷᱟᱱ ᱡᱟᱦᱟᱸᱭ ᱫᱚ ᱟᱹᱰᱤ ᱟᱭᱢᱟ ᱫᱤᱱ ᱠᱷᱚᱱ ᱱᱚᱣᱟ ᱯᱟᱹᱨᱥᱤ ᱟᱵᱚᱣᱟᱜ ᱤᱨᱟᱹᱞᱟᱜ ᱛᱷᱚᱠ ᱨᱮ ᱟᱸᱜᱚᱪᱚᱜ ᱢᱟ ᱢᱮᱱᱛᱮ ᱟᱸᱫᱳᱲ ᱞᱮᱫᱟᱭ, ᱜᱚᱴᱟ ᱵᱷᱟᱨᱚᱛ ᱵᱚᱨᱥᱚᱭ ᱠᱟᱞᱠᱟᱞᱟᱣ ᱞᱮᱫᱼᱟ, ᱩᱱᱤ ᱛᱮᱦᱮᱧ ᱵᱟᱝ ᱠᱚ ᱧᱩᱢ ᱦᱟᱞᱟᱝ ᱮ ᱠᱟᱱᱟ, ᱩᱱᱤ ᱛᱮᱦᱮᱧ ᱮᱛᱚᱢᱮ ᱠᱟᱱᱟ ᱠᱚ᱾ ᱟᱫᱚ ᱤᱧ ᱫᱚ ᱱᱩᱠᱩ ᱡᱟᱦᱟᱸ ᱟᱵᱚᱨᱮᱱ ᱥᱟᱱᱟᱢ ᱯᱟᱹᱨᱥᱤ ᱦᱩᱞᱜᱟᱹᱨᱤᱭᱟᱹ ᱠᱚ, ᱚᱠᱚᱭ ᱦᱚᱸ ᱱᱤᱪᱩ ᱥᱮ ᱠᱷᱟᱴᱚ ᱠᱚ ᱞᱟᱹᱜᱤᱫ ᱫᱚ ᱵᱟᱹᱧ ᱞᱟᱹᱭᱮᱜᱼᱟ, ᱢᱮᱱᱠᱷᱟᱱ ᱡᱟᱦᱟᱸᱭᱟᱜ ᱫᱚ ᱢᱩᱞᱞᱚ ᱥᱮ ᱜᱩᱨᱩᱛᱛᱚ ᱮᱢ ᱨᱮᱱᱟᱜ ᱫᱚᱨᱠᱟᱨ, ᱡᱟᱦᱟᱸᱭ ᱫᱚ ᱧᱩᱢ ᱦᱟᱞᱟᱝ ᱨᱮᱱᱟᱜ ᱫᱚᱨᱠᱟᱨ, ᱩᱱᱤ ᱛᱮᱦᱮᱧ ᱵᱟᱵᱚᱱ ᱧᱩᱢ ᱦᱟᱞᱟᱝ ᱮ ᱠᱟᱱᱟ᱾ ᱛᱚ ᱢᱟ ᱛᱟᱦᱞᱮ ᱟᱯᱮ ᱧᱮᱧᱮᱞᱤᱭᱟᱹ ᱠᱚ, ᱟᱯᱮ ᱜᱮ ᱜᱚᱴᱟᱭ ᱛᱟᱵᱚᱱ ᱯᱮ ᱡᱮ ᱥᱟᱹᱨᱤᱜᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱚ ᱚᱠᱚᱭ?